ᱥᱟᱵ ᱠᱟᱜ ᱢᱮ ᱦᱟᱛᱞᱟᱜ ᱛᱮ᱾ ᱦᱟᱛᱞᱟᱜ ᱛᱮ? ᱦᱮᱸ᱾ ᱟᱪᱪᱷᱟ᱾ ᱦᱟᱛᱞᱟᱜ ᱛᱮ ᱩᱱᱤ ᱴᱷᱮᱱ ᱩᱱᱤ ᱯᱟᱨᱚᱢ ᱮᱱᱟ, ᱟᱨ ᱴᱷᱮᱱ ᱮ ᱪᱟᱞᱟᱣ ᱮᱱᱟ᱾ ᱥᱟᱱᱟᱢ ᱜᱟᱛᱮ ᱠᱚ ᱡᱚᱦᱟᱨ ᱜᱮ᱾ ᱛᱚᱵᱮ ᱛᱤᱦᱤᱧ ᱤᱧ ᱫᱚ ᱱᱚᱞᱠᱟᱢᱵᱟ ᱵᱟᱠᱥᱟᱞ ᱥᱩᱵᱩᱨᱤ ᱨᱮ ᱢᱤᱱᱟᱹᱧᱟ᱾ ᱟᱨ ᱱᱚᱰᱮᱧ ᱧᱮᱞ ᱦᱚᱪᱚᱭᱮᱫ ᱵᱚᱱᱟ ᱡᱮ ᱦᱚᱞᱟ ᱢᱟᱦᱫᱮᱨ ᱟᱹᱰᱤ ᱡᱷᱟᱨ ᱡᱷᱟᱨᱮ ᱫᱟᱜ ᱠᱮᱫᱟ ᱟᱨ ᱚᱱᱟ ᱫᱟᱜ ᱛᱮ ᱟᱹᱰᱤ ᱠᱟᱡᱟᱠ ᱰᱩᱵᱟᱹ ᱦᱮᱡ ᱞᱮᱱᱟ᱾ ᱟᱨ ᱱᱚᱜᱼᱚ ᱱᱚᱣᱟ ᱜᱷᱟᱨᱚᱸᱡᱽ ᱵᱚᱱ ᱧᱮᱞ ᱮᱫᱟ, ᱱᱚᱣᱟ ᱚᱲᱟᱜ ᱨᱮ ᱫᱟᱜ ᱯᱮᱨᱮᱡ ᱞᱮᱱᱟ᱾ ᱧᱮᱞ ᱦᱚᱪᱚᱭᱮᱫ ᱵᱚᱱᱟ ᱱᱚᱣᱟ ᱚᱲᱟᱜ ᱨᱮ ᱪᱮᱫ ᱞᱮᱠᱟ ᱫᱟᱜ ᱯᱮᱨᱮᱡ ᱞᱮᱱᱟ ᱵᱚᱱ ᱧᱮᱞ ᱮᱫᱟ᱾ ᱱᱚᱣᱟ ᱧᱮᱞ ᱛᱮᱜᱮ ᱵᱚᱱ ᱵᱩᱡᱷᱟᱹᱣ ᱮᱫᱟ ᱡᱮ ᱛᱤᱱᱟᱹᱜ ᱠᱟᱡᱟᱠ ᱰᱩᱵᱟᱹ ᱦᱩᱭ ᱞᱮᱱᱟ᱾ ᱟᱨ ᱱᱚᱣᱟ ᱚᱲᱟᱜ ᱨᱮᱱ ᱦᱚᱲ ᱫᱚᱠᱚ ᱫᱟᱹᱲ ᱠᱮᱫᱟ᱾ ᱟᱫᱚ ᱱᱚᱣᱟ ᱚᱲᱟᱜ ᱨᱮᱱ ᱢᱟᱹᱞᱤᱠ ᱛᱩᱞᱩᱡ ᱛᱷᱚᱲᱟᱧ ᱜᱟᱞᱢᱟᱨᱟᱣᱟ᱾ ᱧᱮᱞ ᱫᱟᱵᱚᱱ ᱱᱩᱭ ᱚᱲᱟᱜ ᱠᱷᱚᱱᱮ ᱩᱰᱩᱠᱚᱜ ᱠᱟᱱᱟ ᱟᱨ ᱪᱮᱫ ᱞᱮᱠᱟ ᱯᱮᱨᱮᱡ᱾ ᱟᱫᱚ ᱱᱩᱭ ᱢᱟᱹᱞᱤᱠ ᱛᱩᱞᱩᱡ ᱛᱷᱚᱲᱟ ᱵᱚᱱ ᱜᱟᱞᱢᱟᱨᱟᱣᱟ ᱡᱮ ᱪᱮᱫ ᱞᱮᱠᱟ ᱚᱵᱚᱥᱛᱟ ᱨᱮᱠᱚ ᱛᱟᱦᱮᱸ ᱠᱟᱱᱟ ᱟᱨ ᱱᱤᱛᱚᱜ ᱪᱮᱫ ᱞᱮᱠᱟ ᱚᱵᱚᱥᱛᱟ ᱨᱮ ᱢᱮᱱᱟᱜ ᱠᱚᱣᱟ᱾ ᱟᱫᱚ ᱫᱮᱞᱟ᱾ ᱛᱚ ᱱᱚᱣᱟ ᱫᱚ ᱟᱢᱟᱜ ᱚᱲᱟᱜ ᱠᱟᱱ ᱜᱮᱭᱟ? ᱛᱚ ᱮᱠᱫᱚᱢ ᱯᱩᱨᱟᱹ ᱢᱟᱱᱮ ᱫᱟᱜ ᱯᱮᱨᱮᱡ ᱞᱮᱱᱟ ᱤᱱᱟᱹᱜ ᱛᱮ? ᱦᱮᱸ᱾ ᱛᱤᱦᱤᱧ ᱫᱚ ᱟᱸᱡᱮᱫ ᱧᱚᱜ ᱮᱱᱟ? ᱦᱮᱸ᱾ ᱟᱸᱡᱮᱫ ᱢᱟᱱᱮ ᱰᱷᱮᱨ ᱟᱸᱡᱮᱫ ᱮᱱᱟ᱾ ᱰᱷᱮᱨ ᱟᱸᱡᱮᱫ ᱮᱱᱟ, ᱦᱮᱸ? ᱦᱮᱸ᱾ ᱛᱚᱵᱮ ᱱᱚᱰᱮ ᱫᱚ ᱵᱟᱯᱮ ᱛᱟᱦᱮᱸ ᱫᱟᱲᱮᱭᱟᱜ ᱠᱟᱱᱟ? ᱦᱮᱸ, ᱢᱟᱱᱮ ᱤᱭᱟᱹ ᱦᱤᱞᱳᱜ ᱠᱷᱚᱱ, ᱦᱟᱱᱮ ᱟᱹᱭᱩᱵ ᱠᱷᱚᱱ᱾ ᱵᱩᱫᱷᱤᱞᱟᱹ ᱟᱹᱭᱩᱵ ᱠᱷᱚᱱ? ᱦᱮᱸ, ᱦᱮᱸ᱾ ᱵᱩᱫᱷᱤᱞᱟᱹ ᱟᱹᱭᱩᱵ ᱠᱷᱚᱱ, ᱮᱠᱫᱚᱢ ᱢᱟᱱᱮ ᱧᱤᱫᱟᱹ 1ᱴᱟ ᱵᱟᱡᱟᱣ ᱦᱟᱹᱵᱤᱡ ᱦᱮᱡ ᱮᱱᱟ᱾ ᱯᱮᱨᱮᱡ᱾ ᱧᱤᱫᱟᱹ᱾ ᱟᱫᱚ ᱤᱥᱤᱱ ᱦᱚᱸ ᱵᱟᱹᱞᱤᱧ ᱤᱥᱤᱱᱟ᱾ ᱦᱮᱸ᱾ ᱢᱟᱱᱮ ᱡᱚᱠᱷᱚᱱ 1ᱴᱟ ᱵᱟᱡᱟᱣ ᱢᱟᱱᱮ ᱢᱮᱛᱟᱣᱟ, ᱢᱟᱱᱮ ᱧᱮᱞ ᱠᱮᱫᱟ, ᱚᱲᱟᱜ ᱯᱮᱨᱮᱡ᱾ ᱚᱱᱮ ᱟᱨ ᱫᱟᱜ ᱧᱩ ᱦᱮᱡ ᱮᱱᱟ, ᱦᱮᱡ ᱠᱟᱛᱮ ᱟᱫᱚ ᱚᱱᱮ ᱞᱮ ᱫᱟᱹᱲ ᱠᱮᱫᱟ᱾ ᱛᱚᱵᱮ ᱚᱸᱰᱮ ᱫᱚ ᱛᱤᱱᱟᱹᱜ ᱰᱷᱮᱨ ᱯᱮ ᱯᱟᱨᱚᱢ ᱮᱱᱟ ᱚᱸᱰᱮ, ᱚᱱᱟ ᱰᱟᱦᱟᱨ ᱛᱮ? ᱢᱚᱴᱟᱢᱩᱴᱤ ᱥᱟᱵ ᱠᱟᱜ ᱢᱮ ᱦᱟᱛᱞᱟᱜ ᱛᱮ᱾ ᱦᱟᱛᱞᱟᱜ ᱛᱮ? ᱦᱮᱸ᱾ ᱦᱟᱛᱞᱟᱜ ᱛᱮ ᱚᱱᱮ ᱞᱮ ᱯᱟᱨᱚᱢ ᱮᱱᱟ, ᱟᱨ ᱥᱮᱫ ᱞᱮ ᱪᱟᱞᱟᱣ ᱮᱱᱟ᱾ ᱜᱷᱩᱴᱩ ᱨᱮ᱾ ᱦᱮᱸ᱾ ᱟᱨ ᱱᱚᱜᱼᱚᱭ ᱟᱹᱰᱤ ᱦᱮᱱᱟᱜ ᱞᱮᱭᱟ᱾ ᱦᱮᱸ, ᱦᱮᱸ, ᱦᱮᱸ᱾ ᱱᱚᱜᱼᱚᱭ ᱛᱚ ᱮᱠᱫᱚᱢ ᱱᱚᱜᱼᱚᱭ ᱨᱟᱪᱟ ᱨᱮᱜᱮ ᱱᱚᱜᱼᱚᱭ ᱛᱷᱟᱹᱞᱤ ᱠᱟᱱᱟ᱾ ᱢᱟᱱᱮ ᱤᱥᱤᱱ ᱦᱚᱸ ᱵᱟᱞᱮ ᱤᱥᱤᱱ ᱫᱟᱲᱮᱭᱟᱜ ᱛᱮ᱾ ᱤᱧ ᱦᱮᱡ ᱮᱱᱟ, ᱵᱟᱞᱮ ᱤᱥᱤᱱ ᱮᱱᱟ᱾ ᱛᱚᱵᱮ ᱦᱚᱸᱜᱼᱚᱭ ᱵᱚᱱ ᱧᱮᱞ ᱮᱫᱟ, ᱤᱧ ᱱᱚᱣᱟ ᱚᱲᱟᱜ ᱠᱩᱰᱟᱹᱢ ᱥᱮᱫ ᱨᱮ ᱢᱤᱱᱟᱹᱧᱟ ᱟᱨ ᱤᱧ ᱧᱮᱞ ᱦᱚᱪᱚᱭᱮᱫ ᱵᱚᱱᱟ ᱡᱮ ᱤᱧᱟᱹᱜ ᱜᱩᱱᱴᱷᱤ ᱛᱮ ᱱᱚᱣᱟ ᱞᱮᱯᱮᱡ ᱦᱟᱥᱟ ᱯᱮᱨᱮᱡ ᱠᱟᱱᱟ᱾ ᱟᱫᱚ ᱦᱚᱸᱜᱼᱚᱭ ᱯᱮ ᱧᱮᱞᱟ ᱛᱤᱱᱟᱹᱜ ᱪᱮᱫ ᱞᱮᱠᱟ ᱯᱮᱨᱮᱡ᱾ ᱛᱚᱵᱮ ᱱᱤᱛᱚᱜ ᱤᱧ ᱚᱱᱟ ᱚᱲᱟᱜ ᱥᱮᱫ ᱜᱤᱧ ᱥᱮᱱᱚᱜ ᱠᱟᱱᱟ᱾ ᱟᱨ ᱵᱚᱱ ᱧᱮᱞ ᱮᱫᱟ ᱱᱚᱣᱟ ᱰᱟᱦᱟᱨ ᱨᱮ ᱛᱤᱱᱟᱹᱜ ᱠᱷᱟᱹᱞᱤ ᱠᱟᱱᱟ᱾ ᱟᱨ ᱫᱟᱜ ᱫᱚ ᱟᱸᱡᱮᱫ ᱮᱱᱟ, ᱢᱮᱱᱠᱷᱟᱱ ᱞᱮᱯᱮᱡ ᱦᱟᱥᱟ ᱢᱮᱱᱟᱜᱼᱟ᱾ ᱟᱨ ᱟᱹᱰᱤ ᱠᱷᱟᱹᱞᱤ ᱠᱟᱱᱟ, ᱟᱹᱰᱤ ᱡᱳᱨ ᱢᱚᱡᱽ ᱜᱮ ᱚᱱᱟ ᱚᱲᱟᱜ ᱥᱮᱫ ᱤᱧ ᱢᱚᱦᱰᱟᱣ ᱠᱟᱱᱟ᱾ ᱛᱚᱵᱮ ᱱᱚᱰᱮ ᱵᱚᱱ ᱚᱱᱩᱢᱟᱱ ᱫᱟᱲᱮᱭᱟᱜ ᱠᱟᱱᱟ, ᱱᱚᱜᱼᱚᱭ ᱚᱲᱟᱜ ᱥᱮᱫ ᱜᱮᱞᱤᱧ ᱢᱚᱦᱰᱟᱣ ᱠᱟᱱᱟ, ᱥᱮᱱᱚᱜ ᱠᱟᱱᱟ᱾ ᱟᱨ ᱵᱚᱱ ᱧᱮᱞ ᱮᱫᱟ ᱛᱤᱱᱟᱹᱜ ᱠᱷᱟᱹᱞᱤ ᱱᱚᱣᱟ ᱰᱟᱦᱟᱨ ᱨᱮ, ᱪᱟᱞᱟᱜ ᱦᱤᱡᱩᱜ ᱰᱟᱦᱟᱨ, ᱚᱠᱟ ᱫᱚ ᱚᱲᱟᱜ ᱛᱮ ᱨᱟᱪᱟ ᱥᱮᱫ ᱪᱟᱞᱟᱜ ᱰᱟᱦᱟᱨ ᱨᱮ ᱪᱮᱫ ᱞᱮᱠᱟ ᱯᱮᱨᱮᱡ ᱞᱮᱱᱟ᱾ ᱱᱚᱜᱼᱚᱭ ᱯᱮ ᱚᱱᱩᱢᱟᱱᱟᱵᱚᱱ ᱪᱮᱫ ᱞᱮᱠᱟ ᱯᱮᱨᱮᱡ ᱞᱮᱱᱟ ᱢᱮᱱᱛᱮ᱾ ᱳᱦ, ᱱᱚᱣᱟ ᱨᱟᱪᱟ ᱢᱩᱪᱟᱹᱫ ᱨᱮᱜᱮ ᱢᱤᱫᱴᱮᱡ ᱠᱟᱴᱠᱚᱢ ᱞᱤᱧ ᱧᱟᱢ ᱠᱮᱫᱮᱭᱟ᱾ ᱛᱚᱵᱮ ᱦᱚᱸᱜᱼᱚᱭ ᱵᱚᱱ ᱧᱮᱞ ᱮᱫᱟ ᱨᱟᱪᱟ ᱨᱮ ᱥᱮ ᱚᱲᱟᱜ ᱠᱚᱨᱮ ᱪᱮᱫ ᱞᱮᱠᱟ ᱫᱟᱜ ᱯᱮᱨᱮᱡ ᱮᱱᱟ᱾ ᱱᱚᱣᱟ ᱨᱟᱪᱟ ᱨᱮᱜᱮ ᱠᱷᱟᱹᱞᱤ ᱠᱟᱱᱟ, ᱵᱚᱱ ᱧᱮᱞ ᱫᱟᱲᱮᱭᱟᱜ ᱠᱟᱱᱟ᱾ ᱯᱩᱨᱟᱹ ᱚᱱᱟ ᱫᱚ ᱩᱱᱩᱢ ᱪᱟᱵᱟ ᱞᱮᱱᱟ, ᱦᱮᱸ? ᱦᱮᱸ, ᱩᱱᱩᱢ ᱪᱟᱵᱟ ᱞᱮᱱᱟ᱾ ᱛᱚᱵᱮ ᱩᱱᱩᱢᱟᱱ ᱱᱟᱵᱚᱱ, ᱱᱚᱜᱼᱚᱭ ᱢᱤᱫ ᱱᱟᱠᱷᱟ ᱥᱠᱨᱤᱱ ᱨᱮᱧ ᱩᱫᱩᱜ ᱟᱵᱚᱱ ᱠᱟᱱᱟ ᱡᱮ ᱚᱱᱟ ᱥᱮᱫ ᱛᱮᱵᱚᱱ ᱩᱱᱩᱢᱟᱱᱟ ᱪᱮᱫ ᱞᱮᱠᱟ ᱫᱟᱜ ᱯᱮᱨᱮᱡ ᱞᱮᱱᱟ, ᱪᱮᱫ ᱞᱮᱠᱟ ᱰᱩᱵᱟᱹ ᱞᱮᱱᱟ, ᱟᱨ ᱚᱱᱟ ᱵᱚᱱ ᱧᱮᱞ ᱫᱟᱲᱮᱭᱟᱜ ᱠᱟᱱᱟ᱾